ᱥᱟᱱᱟᱢ ᱠᱚ ᱡᱚᱦᱟᱨ᱾ ᱚᱠᱟ ᱢᱮᱱᱟᱜ ᱯᱮ ᱛᱟᱵᱚᱱᱟ? ᱟᱯᱱᱟᱨ ᱢᱟ ᱠᱮᱢᱨᱟ ᱥᱟᱢᱱᱟ ᱨᱮᱦᱚᱸ ᱵᱟᱢ ᱨᱚᱲ ᱵᱟᱲᱟ ᱠᱟᱜ ᱠᱷᱟᱱ ᱱᱚᱜᱼᱚ ᱱᱚᱝᱠᱟᱢ ᱨᱚᱲᱟ᱾ ᱛᱷᱚᱲᱟᱢ ᱠᱚᱯᱤᱭᱟ᱾ ᱮᱦᱚᱵ ᱢᱮ, ᱮᱦᱚᱵ ᱢᱮ᱾ ᱪᱟᱹᱞᱩᱭ ᱢᱮ᱾ ᱟᱢᱮᱢ ᱪᱟᱹᱞᱩ ᱠᱮᱫᱟ᱾ ᱢᱟᱱᱮ ᱥᱟᱱᱟᱢ ᱠᱚᱜᱮ ᱡᱚᱦᱟᱨ᱾ ᱛᱚ, ᱤᱭᱟᱹ ᱢᱮ᱾ ᱡᱚᱦᱟᱨ ᱢᱮ, ᱡᱚᱦᱟᱨ᱾ ᱥᱟᱱᱟᱢ ᱠᱚᱜᱮ ᱡᱚᱦᱟᱨ᱾ ᱟᱨ ᱚᱠᱟ ᱞᱮᱠᱟ ᱢᱮᱱᱟᱜ ᱯᱮ ᱛᱟᱵᱚᱱᱟ? ᱟᱥᱟᱭᱟᱞᱤᱧ ᱟᱯᱮ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ᱾ ᱟᱨ ᱚᱱᱟ ᱥᱟᱶᱛᱮ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱟᱨ ᱱᱚᱝᱠᱟ ᱜᱮ ᱱᱟᱯᱟᱭ ᱨᱮᱜᱮ ᱛᱟᱦᱮᱱ ᱯᱮ ᱡᱚᱛᱚ ᱠᱚᱜᱮ ᱱᱟᱯᱟᱭ᱾ ᱟᱹᱰᱤ ᱪᱮᱦᱨᱟ, ᱮᱭ᱾ ᱢᱟ, ᱨᱚᱲ, ᱨᱚᱲ, ᱨᱚᱲ᱾ ᱤᱠᱟᱹ ᱞᱮᱢ? ᱪᱤᱠᱟᱹ ᱞᱮᱧ? ᱪᱟᱹᱞᱩᱭ ᱢᱮ, ᱱᱚᱣᱟ ᱪᱟᱹᱞᱩᱭᱮᱱᱟ ᱵᱞᱚᱜ᱾ ᱟᱨ ᱱᱚᱜᱼᱚᱭ ᱱᱚᱛᱮ ᱨᱮᱫᱚ ᱱᱩᱭ ᱵᱟᱭ ᱢᱮᱱ ᱫᱟᱲᱮᱭᱟᱜ ᱠᱟᱱᱟ, ᱱᱚᱛᱮ ᱫᱚ ᱵᱤᱞᱤ ᱟᱠᱟᱫᱼᱟ᱾ ᱯᱟᱨᱣᱟ ᱵᱤᱞᱤ᱾ ᱯᱟᱨᱣᱟ ᱠᱚ ᱵᱤᱞᱤ ᱩᱛᱤ ᱥᱩᱛᱤ ᱜᱮ ᱱᱩᱭ ᱯᱟᱨᱣᱟ ᱦᱚᱸ ᱢᱤᱫᱴᱤᱡ ᱩᱛᱟᱹᱨᱮ ᱵᱤᱞᱤ ᱠᱮᱫ ᱫᱚ, ᱠᱷᱩᱸᱡᱩᱥ ᱯᱟᱨᱣᱟ᱾ ᱚᱱᱟ ᱤᱭᱟᱹ ᱠᱚᱨᱮ ᱜᱩᱨᱤᱡ ᱪᱟᱵᱟ ᱠᱮᱜᱼᱟᱭ ᱯᱟᱨᱣᱟ᱾ ᱟᱨ ᱱᱤᱛᱚᱝ ᱫᱚ ᱛᱟᱵᱚᱱ ᱠᱤᱪᱮᱱ ᱥᱮᱫ ᱦᱮᱡ ᱦᱩᱭᱮᱱᱟ᱾ ᱱᱚᱣᱟ ᱛᱮᱭᱟᱨᱮᱜᱼᱟ᱾ ᱪᱮᱫ ᱮᱢ ᱛᱮᱭᱟᱨᱮᱜᱼᱟ ᱚᱱᱟ ᱫᱚ? ᱯᱤᱴᱷᱟᱹ᱾ ᱟᱹᱞᱩ ᱯᱚᱨᱚᱴᱷᱟ, ᱟᱹᱞᱩ ᱯᱚᱨᱚᱴᱷᱟ᱾ ᱟᱹᱞᱩ ᱯᱚᱨᱚᱴᱷᱟ? ᱚᱱᱟ ᱫᱚ ᱚᱠᱟ ᱞᱮᱠᱟ ᱱᱟᱦᱟᱜ ᱮᱢ ᱤᱭᱟᱹᱭᱟ? ᱟᱨ ᱱᱚᱣᱟ ᱨᱮ ᱟᱹᱞᱩᱧ ᱥᱟᱢᱵᱟᱣᱟ ᱱᱟᱦᱟᱜ ᱟᱨᱤᱧ ᱨᱤᱫᱟ ᱟᱨ ᱨᱩᱴᱤ ᱚᱱᱟ ᱞᱮᱠᱟ ᱤᱭᱟᱹ ᱜᱮ᱾ ᱯᱤᱴᱷᱟᱹ ᱞᱮᱠᱟ, ᱚᱱᱟ ᱢᱤᱰᱤᱭᱟ ᱠᱚ ᱤᱭᱟᱹᱭ ᱫᱚ, ᱚᱱᱠᱟ ᱜᱮ᱾ ᱦᱳᱭ᱾ ᱚᱱᱟ ᱞᱮᱠᱟᱢ ᱨᱤᱫ ᱜᱚᱫ ᱠᱟᱜᱼᱟ᱾ ᱦᱳᱭ᱾ ᱱᱚᱣᱟ ᱥᱮᱫᱟᱭ ᱤᱧ ᱠᱚᱞᱮᱡᱽ ᱚᱞᱚᱜ ᱚᱠᱛᱚ ᱫᱚ ᱱᱚᱣᱟ ᱠᱚᱫᱚ ᱤᱧ ᱫᱚ ᱵᱟᱹᱧ ᱵᱟᱲᱟᱭ ᱛᱟᱦᱮᱱᱟ, ᱟᱸᱡᱚᱢ ᱟᱠᱟᱫ ᱠᱚᱣᱟᱹᱧ᱾ ᱟᱹᱞᱩ ᱯᱚᱨᱚᱴᱷᱟ ᱫᱚ ᱤᱧ ᱵᱷᱟᱹᱵᱤᱭᱟ ᱢᱟᱱᱮ ᱟᱹᱞᱩ ᱛᱮᱜᱮ ᱠᱚ ᱛᱮᱭᱟᱨᱟ᱾ ᱟᱹᱞᱩ ᱥᱩᱢᱩᱝ ᱛᱮ? ᱟᱹᱞᱩ ᱥᱩᱢᱩᱝ ᱛᱮ᱾ ᱥᱩᱢᱩᱝ ᱛᱮᱦᱚᱸ ᱟᱹᱰᱤ ᱜᱟᱱᱚᱜ ᱠᱟᱱᱟ᱾ ᱚᱱᱟ ᱚᱞᱚᱜ ᱤᱭᱟᱹ ᱯᱚᱨᱮ ᱩᱛᱟᱹᱨ ᱤᱧ ᱵᱟᱲᱟᱭ ᱠᱮᱜᱼᱟ ᱱᱚᱣᱟ ᱫᱚ ᱟᱹᱞᱩ ᱯᱚᱨᱚᱴᱷᱟ ᱫᱚ ᱱᱚᱝᱠᱟ ᱠᱚ ᱛᱮᱭᱟᱨᱟ᱾ ᱱᱚᱣᱟ ᱫᱚ? ᱯᱟᱛᱲᱟ ᱯᱤᱴᱷᱟᱹ᱾ ᱯᱟᱛᱲᱟ ᱯᱤᱴᱷᱟᱹ᱾ ᱚᱱᱟ ᱤᱭᱟᱹ, ᱪᱮᱫ ᱠᱚ ᱢᱮᱱᱟ, ᱯᱩᱸᱰ ᱥᱤᱢ ᱡᱤᱞ ᱨᱮᱱᱟᱜ ᱚᱱᱟ ᱯᱟᱛᱲᱟ ᱯᱤᱴᱷᱟᱹ᱾ ᱵᱟᱭ ᱤᱥᱤᱱ ᱟᱠᱟᱱᱟ? ᱟᱹᱣᱨᱤ᱾ ᱤᱥᱤᱱᱟᱜ ᱫᱚ ᱱᱤᱛᱚᱜ ᱟᱹᱣᱨᱤ᱾ ᱢᱩᱨᱩᱫ ᱥᱟᱠᱟᱢ ᱨᱮ, ᱥᱟᱨᱡᱚᱢ ᱥᱟᱠᱟᱢ ᱫᱚ ᱵᱟᱝ ᱠᱟᱱᱟ᱾ ᱥᱟᱨᱡᱚᱢ ᱥᱟᱠᱟᱢ ᱢᱟ ᱱᱚᱛᱮ ᱢᱟ ᱚᱵᱷᱟᱵᱽ ᱜᱮᱭᱟ, ᱢᱮᱱᱠᱷᱟᱱ ᱢᱩᱨᱩᱫ ᱥᱟᱠᱟᱢ ᱟᱹᱜᱩ ᱦᱩᱭ ᱟᱠᱟᱱᱟ᱾ ᱢᱩᱨᱩᱫ ᱥᱟᱠᱟᱢ ᱨᱮ ᱯᱤᱴᱷᱟᱹ ᱦᱩᱭ ᱟᱠᱟᱱᱟ, ᱚᱱᱟ ᱫᱚ ᱵᱟᱥᱠᱮ ᱫᱟᱠᱟ᱾ ᱱᱚᱜᱼᱚ ᱱᱚᱛᱮ ᱯᱤᱴᱷᱟᱹ ᱦᱩᱭ ᱟᱠᱟᱱᱟ᱾ ᱱᱚᱝᱠᱟ ᱛᱟᱵᱚᱱ ᱪᱟᱹᱞᱩ ᱟᱠᱟᱱᱟ᱾ ᱟᱨ ᱱᱚᱣᱟ ᱫᱚ ᱪᱮᱫ ᱠᱟᱱᱟ? ᱪᱮᱫ ᱦᱚᱸ ᱵᱟᱹᱱᱩᱜᱼᱟ᱾ ᱱᱚᱣᱟ ᱜᱮ᱾ ᱱᱚᱝᱠᱟ ᱤᱥᱤᱱ᱾ ᱟᱨ ᱪᱮᱫ ᱦᱚᱸ ᱩᱛᱩᱭᱟ? ᱢᱩᱸᱡ ᱟᱲᱟᱜ ᱨᱚᱦᱚᱲ᱾ ᱦᱳᱭ᱾ ᱟᱨ? ᱚᱱᱟ ᱫᱚ ᱯᱤᱴᱷᱟᱹ ᱥᱟᱞᱟᱜ ᱦᱚᱸ ᱡᱚᱢ ᱜᱟᱱᱚᱜᱼᱟ ᱟᱨ ᱫᱟᱠᱟ ᱥᱟᱞᱟᱜ ᱦᱚᱸ᱾ ᱤᱧ ᱟᱲᱟᱜ ᱨᱚᱦᱚᱲ ᱱᱟᱦᱟᱜ ᱩᱛᱩᱭᱟ᱾ ᱢᱟᱹᱰᱤ ᱫᱟᱜ ᱨᱮ ᱪᱟᱢᱵᱷᱩᱞ ᱜᱚᱫ ᱠᱟᱜᱼᱟᱭ᱾ ᱟᱨ ᱵᱤᱞᱟᱹᱛᱤ ᱟᱨ ᱵᱤᱞᱟᱹᱛᱤ᱾ ᱤᱱᱟᱹᱜ ᱠᱷᱟᱱ ᱜᱮ ᱥᱤᱵᱤᱞᱟ ᱚᱱᱟ ᱫᱚ᱾ ᱥᱤᱵᱤᱞ ᱵᱟᱠᱷᱟᱱ ᱫᱚ᱾ ᱤᱥᱤᱱ ᱵᱟᱲᱟ ᱠᱚᱫᱚ ᱛᱟᱵᱚᱱᱤᱧ ᱦᱩᱭ ᱠᱮᱜᱼᱟ᱾ ᱟᱨ ᱱᱚᱜᱼᱚ ᱱᱚᱛᱮ ᱨᱮ ᱩᱛᱩ, ᱱᱚᱣᱟ ᱫᱚ ᱢᱩᱡ ᱟᱲᱟᱜ, ᱢᱩᱡ ᱟᱲᱟᱜ ᱨᱟᱥᱮ᱾ ᱱᱚᱜᱼᱚᱭ ᱛᱟᱨᱟᱝ ᱡᱚᱡᱚᱧ ᱢᱮᱥᱟ ᱟᱠᱟᱜᱼᱟ, ᱢᱟᱨᱮ ᱡᱚᱡᱚ᱾ ᱟᱨ ᱢᱤᱫ ᱡᱮᱠᱷᱟ ᱫᱚ ᱟᱹᱣᱨᱤᱧ ᱤᱥᱤᱱᱟ᱾ ᱱᱚᱜᱼᱚᱭ ᱛᱟᱨᱟᱝ ᱱᱚᱣᱟ ᱫᱚ ᱡᱷᱤᱸᱜᱟᱹ ᱡᱷᱚᱲᱚ ᱪᱚᱸᱫᱟ ᱟᱠᱟᱧ᱾ ᱟᱨ ᱱᱤᱛᱚᱝ ᱚᱠᱛᱚ ᱞᱟᱹᱭ ᱞᱮᱠᱷᱟᱱ 12:30 ᱦᱩᱭ ᱜᱚᱫ ᱮᱱᱟ᱾ ᱛᱚ ᱤᱥᱤᱱ ᱵᱟᱲᱟ ᱛᱮᱜᱮᱢ ᱜᱷᱟᱹᱲᱤᱠᱚᱜᱼᱟ, ᱞᱟᱹᱭ ᱞᱚᱜᱚᱱ ᱦᱚᱸ ᱵᱟᱢ ᱤᱥᱤᱱ ᱦᱩᱭ ᱫᱟᱲᱮᱭᱟᱜᱼᱟ᱾ ᱮᱱᱟᱝ ᱥᱮᱛᱟᱜ ᱠᱷᱚᱱᱟᱜ ᱪᱚᱸᱫᱟ ᱟᱠᱟᱫ ᱢᱤᱱᱟᱹᱧᱟ, ᱛᱚ ᱱᱤᱛᱚᱝ ᱮᱱᱟᱝ ᱦᱚᱸ ᱟᱹᱣᱨᱤᱧ, ᱦᱳᱭ, ᱩᱱᱟᱹᱜ ᱵᱮᱲᱟᱭᱮᱱ ᱨᱮᱦᱚᱸ ᱜᱮ ᱟᱹᱣᱨᱤᱧ ᱦᱩᱭᱟ᱾ ᱛᱚ ᱱᱚᱜᱼᱚᱭ ᱡᱷᱤᱸᱜᱟᱹ ᱡᱷᱚᱲᱚ ᱛᱟᱵᱚ᱾ ᱛᱮᱦᱮᱧᱟᱜ ᱟᱭᱴᱮᱢ ᱫᱚ ᱱᱟᱦᱟᱜ ᱱᱤᱱᱟᱹᱜ ᱜᱮᱭᱟ᱾ ᱥᱤᱛᱩᱝ ᱠᱟᱱᱟ ᱩᱱᱟᱹᱜ ᱥᱚᱠᱛᱚ ᱩᱫᱽᱜᱟᱹᱨ ᱛᱮ ᱠᱷᱟᱹᱞᱤ ᱠᱤᱪᱮᱱ ᱨᱮᱦᱚᱸ ᱵᱟᱭ ᱛᱟᱦᱮᱱ ᱥᱟᱱᱟᱢᱟ ᱟᱨ ᱵᱟᱨᱭᱟ ᱯᱮᱭᱟ ᱩᱛᱩ ᱦᱩᱭᱩᱜ ᱠᱟᱱᱟ᱾ ᱯᱟᱹᱪᱷᱞᱟᱹ ᱥᱮᱫ ᱨᱮ ᱱᱚᱣᱟ ᱧᱮᱞᱚᱜ ᱠᱟᱱᱟ ᱪᱮᱫ ᱞᱮᱠᱟ, ᱪᱮᱫ ᱞᱮᱠᱟᱧ ᱞᱟᱹᱭᱟ, ᱱᱚᱣᱟ ᱮᱱᱟᱝ ᱯᱤᱴᱷᱟᱹ ᱠᱮᱫ ᱫᱚᱧ ᱥᱮᱛᱟᱜ ᱡᱚᱦᱚᱜ ᱚᱱᱟ ᱥᱟᱠᱟᱢ ᱛᱮᱫ ᱤᱧ ᱥᱟᱢᱵᱟᱣ ᱟᱠᱟᱫᱼᱟ, ᱪᱮᱫ ᱛᱟᱱᱟᱜ ᱫᱚᱦᱚ ᱟᱠᱟᱫ ᱞᱮᱠᱟ᱾ ᱛᱚ ᱱᱤᱛᱚᱝ ᱤᱥᱤᱱ ᱵᱟᱲᱟ ᱦᱩᱭᱱᱟ ᱟᱨ ᱥᱟᱨ ᱫᱚ ᱚᱲᱟᱜ ᱥᱮᱱ ᱨᱮ ᱢᱮᱱᱟᱭᱟ, ᱨᱩᱢ ᱥᱮᱱ ᱨᱮ ᱢᱮᱱᱟᱭᱟ᱾ ᱪᱮᱫ ᱮ ᱪᱤᱠᱟᱹᱭᱟ ᱧᱮᱞ ᱧᱚᱜ ᱞᱮᱜᱮ ᱵᱚᱱ᱾ ᱥᱟᱨ ᱫᱚ ᱱᱚᱛᱮ ᱨᱮ ᱡᱚᱱᱚ ᱥᱮᱵᱟ ᱠᱮᱱᱫᱨᱚᱭ ᱠᱷᱩᱞᱟᱹᱣ ᱟᱠᱟᱫᱼᱟᱭ᱾ ᱡᱚᱱᱚ ᱥᱮᱵᱟ ᱠᱮᱱᱫᱨᱚ ᱠᱚ ᱛᱚ? ᱦᱳᱭ᱾ ᱯᱩᱨᱟᱹ ᱚᱱᱞᱟᱭᱤᱱ ᱥᱠᱚᱞᱟᱨᱥᱤᱯ ᱟᱯᱞᱟᱭ ᱪᱟᱹᱞᱩ ᱟᱠᱟᱱᱟ ᱤᱨᱤᱞ ᱠᱩᱲᱤ ᱵᱟᱠᱷᱨᱟ᱾ ᱟᱢ ᱡᱚᱛᱚ ᱫᱤᱱ ᱜᱮ ᱤᱨᱤᱞ ᱠᱩᱲᱤ ᱞᱟᱜᱟᱱ ᱜᱮᱢ ᱪᱷᱩᱴᱟᱹᱣ ᱮᱱ ᱫᱚ᱾ ᱥᱟᱸᱜᱮ ᱤᱨᱤᱞ ᱠᱩᱲᱤ ᱫᱚ ᱚᱠᱚᱭ ᱥᱠᱚᱞᱟᱨᱥᱤᱯ, ᱱᱩᱭ ᱢᱤᱫ ᱦᱚᱲ ᱨᱤᱡᱩᱢ ᱤᱧ ᱛᱮᱭᱟᱨᱟᱭ ᱠᱟᱱᱟ᱾ ᱱᱚᱣᱟ ᱫᱚ ᱨᱤᱡᱩᱢ ᱢᱟᱱᱮ ᱵᱟᱭᱳᱰᱟᱴᱟ ᱱᱟᱜ ᱤᱧ ᱛᱮᱭᱟᱨᱮᱜᱼᱟ᱾ ᱟᱨ ᱥᱠᱚᱞᱟᱨᱥᱤᱯ ᱟᱯᱞᱟᱭ ᱦᱩᱭᱩᱜ ᱠᱟᱱᱟ᱾ ᱚᱠᱚᱭ ᱠᱚ ᱛᱟᱵᱚᱱ ᱥᱠᱚᱞᱟᱨᱥᱤᱯ ᱵᱟᱯᱮ ᱟᱯᱞᱟᱭ ᱟᱠᱟᱫ, ᱱᱤᱛᱚᱝ ᱦᱚᱸ ᱰᱮᱴ ᱢᱮᱱᱟᱜ ᱜᱮᱭᱟ, ᱞᱟᱥᱴ ᱰᱮᱴ 15 ᱛᱟᱹᱨᱤᱠᱷ ᱢᱮᱱᱟᱜᱼᱟ ᱥᱴᱩᱰᱮᱱᱴ ᱞᱮᱵᱮᱞ ᱨᱮ, ᱟᱨ ᱤᱱᱥᱴᱤᱴᱤᱭᱩᱴ ᱞᱮᱵᱮᱞ ᱨᱮ 20 ᱛᱟᱹᱨᱤᱠᱷ ᱢᱮᱱᱟᱜᱼᱟ, ᱢᱟᱱᱮ ᱯᱳᱥᱴ ᱢᱮᱴᱨᱤᱠ ᱥᱠᱚᱞᱟᱨᱥᱤᱯ ᱵᱟᱠᱷᱨᱟ᱾ ᱟᱨ ᱯᱨᱤ ᱢᱮᱴᱨᱤᱠ ᱥᱠᱚᱞᱟᱨᱥᱤᱯ ᱦᱚᱸ ᱰᱮᱴ ᱢᱮᱱᱟᱜ ᱜᱮᱭᱟ ᱛᱟᱵᱚᱱ, ᱟᱯᱞᱟᱭ ᱫᱟᱲᱮᱭᱟᱜ ᱯᱮ᱾ ᱟᱨ ᱡᱟᱦᱟᱸᱭ ᱠᱚ ᱱᱟᱦᱟᱜ ᱵᱟᱯᱮ ᱟᱯᱞᱟᱭ ᱫᱟᱲᱮᱭᱟᱜ ᱠᱟᱱᱟ, ᱱᱚᱣᱟ ᱪᱮᱱᱮᱞ ᱰᱮᱥᱠᱨᱤᱯᱥᱚᱱ ᱨᱮ ᱤᱢᱮᱞ ᱟᱭᱰᱤ ᱢᱮᱱᱟᱜᱼᱟ, ᱚᱸᱰᱮ ᱰᱚᱠᱩᱢᱮᱱᱴᱥ ᱵᱷᱮᱡᱟ ᱠᱟᱜ ᱛᱟᱵᱚᱱ ᱯᱮ᱾ ᱯᱩᱨᱟᱹ ᱯᱷᱨᱤ ᱛᱮᱞᱮ ᱟᱯᱞᱟᱭ ᱠᱟᱜ ᱛᱟᱯᱮᱭᱟ᱾ ᱯᱷᱨᱤ? ᱦᱚᱸ, ᱯᱷᱨᱤ᱾ ᱟᱪᱪᱷᱟ, ᱚᱱᱟ ᱞᱟᱹᱜᱤᱫ ᱛᱚᱵᱮ ᱵᱟᱝ? ᱡᱟᱦᱟᱱᱟᱜ ᱜᱮ ᱚᱱᱞᱟᱭᱤᱱ᱾ ᱵᱟᱭᱳᱰᱟᱴᱟ ᱵᱮᱱᱟᱣ ᱦᱩᱭᱮᱱᱟ, ᱠᱟᱥᱴ, ᱨᱮᱥᱤᱰᱮᱱᱴ, ᱤᱱᱠᱟᱢ ᱥᱟᱨᱴᱤᱯᱷᱤᱠᱮᱴ ᱛᱮᱭᱟᱨ ᱦᱩᱭᱮᱱᱟ, ᱡᱚᱛᱚ ᱯᱷᱨᱤ ᱚᱯᱷ ᱠᱚᱥᱴ᱾ ᱱᱚᱜᱼᱚ ᱱᱚᱝᱠᱟ ᱠᱟᱹᱢᱤ ᱪᱟᱹᱞᱩ ᱟᱠᱟᱱᱟ ᱡᱚᱱᱚ ᱥᱮᱵᱟ ᱠᱮᱱᱫᱨᱚ᱾ ᱟᱨ ᱛᱤᱱᱟᱹᱜ ᱜᱷᱟᱹᱲᱤᱡ ᱴᱟᱭᱤᱢ ᱞᱟᱜᱟᱜᱼᱟ? ᱴᱟᱭᱤᱢ ᱦᱩᱭ ᱤᱫᱤᱭᱮᱱᱟ᱾ ᱱᱚᱣᱟ ᱢᱤᱫ ᱦᱚᱲᱟᱜ ᱱᱚᱣᱟᱧ ᱛᱮᱭᱟᱨ ᱠᱮᱜᱼᱟ, ᱨᱤᱡᱩᱢᱤᱧ ᱛᱮᱭᱟᱨ ᱠᱮᱫ ᱛᱟᱵᱚᱱᱟ᱾ ᱠᱟᱨᱤᱠᱩᱞᱟᱨ ᱵᱷᱟᱭᱴᱮ᱾ ᱟᱫᱷᱟᱱ ᱦᱚᱲ ᱫᱚ ᱚᱱᱟ ᱵᱟᱠᱚ ᱵᱩᱡᱷᱟᱹᱣ ᱫᱟᱲᱮᱭᱟᱜᱼᱟ, ᱥᱤᱵᱷᱤ᱾ ᱢᱮᱠᱥᱤᱢᱟᱢ ᱦᱚᱲ ᱠᱚ ᱢᱮᱱᱟ ᱨᱤᱡᱩᱢ᱾ ᱨᱤᱡᱩᱢ ᱨᱮᱱᱟᱝ ᱢᱟᱱᱮ ᱟᱨ ᱢᱤᱫᱴᱤᱡ ᱥᱤᱱᱳᱱᱤᱢᱥ, ᱠᱟᱨᱤᱠᱩᱞᱟᱨ ᱵᱷᱟᱭᱴᱟ, ᱥᱚᱨᱴ ᱛᱮᱠᱚ ᱢᱮᱛᱟᱜ ᱠᱟᱱᱟ ᱥᱤᱵᱷᱤ᱾ ᱟᱨ ᱤᱱᱴᱟᱨᱵᱷᱤᱭᱩ ᱠᱚᱨᱮ ᱠᱚ ᱠᱩᱞᱤᱭᱟ, ᱟᱢᱟᱜ ᱯᱨᱚᱯᱷᱟᱭᱤᱞ ᱛᱟᱢ ᱞᱟᱹᱭ ᱢᱮ᱾ ᱟᱪᱪᱷᱟ᱾ ᱯᱨᱚᱯᱷᱟᱭᱤᱞ ᱛᱟᱢ ᱪᱮᱫ ᱠᱟᱱᱟ? ᱯᱨᱚᱯᱷᱟᱭᱤᱞ ᱛᱟᱢ ᱪᱮᱫ ᱠᱟᱱᱟ ᱢᱟᱱᱮ ᱟᱢᱟᱜ ᱰᱤᱴᱮᱞᱥ ᱞᱟᱹᱭ ᱢᱮ᱾ ᱧᱩᱛᱩᱢ ᱞᱟᱹᱭ ᱢᱮ, ᱟᱭᱳ ᱵᱟᱵᱟᱣᱟᱜ ᱧᱩᱛᱩᱢ ᱞᱟᱹᱭ ᱢᱮ, ᱟᱹᱛᱩ ᱧᱩᱛᱩᱢ ᱞᱟᱹᱭ ᱢᱮ᱾ ᱚᱱᱮ ᱚᱱᱠᱟ ᱠᱟᱱᱟ, ᱢᱮᱱᱟᱜᱼᱟ ᱛᱟᱵᱚᱱ᱾ ᱟᱨ ᱨᱤᱡᱩᱢ ᱨᱮᱦᱚᱸ ᱚᱱᱟ ᱠᱚᱜᱮ ᱚᱞ ᱟᱠᱟᱱᱟ᱾ ᱟᱨ ᱤᱱᱴᱟᱨᱵᱷᱤᱭᱩ ᱠᱚᱨᱮ ᱦᱚᱸ ᱚᱱᱮ ᱚᱱᱠᱟ ᱠᱚ ᱠᱩᱞᱤᱭᱟ ᱠᱚ᱾ ᱠᱚᱱᱯᱷᱤᱰᱮᱱᱥ ᱮᱢ ᱞᱟᱹᱭ ᱠᱷᱟᱱ ᱚᱱᱟ ᱤᱱᱴᱟᱨᱵᱷᱤᱭᱩ ᱠᱚᱨᱮ ᱦᱚᱸ ᱯᱟᱥ ᱫᱟᱲᱮᱭᱟᱜ ᱜᱮᱭᱟ᱾ ᱱᱚᱜᱼᱚ ᱱᱚᱝᱠᱟ ᱪᱟᱹᱞᱩ ᱟᱠᱟᱱ ᱛᱟᱵᱚᱱᱟ᱾ ᱤᱱᱟᱹᱜ ᱠᱟᱜ ᱢᱮ ᱫᱮᱞᱟ, ᱚᱯᱷᱤᱥ ᱴᱟᱭᱤᱢ ᱠᱚ ᱛᱟᱢ ᱟᱨᱦᱚᱸ ᱦᱩᱭᱩᱜ ᱠᱟᱱᱟ ᱱᱟᱦᱟᱜ, ᱫᱟᱠᱟ ᱠᱚ ᱟᱹᱣᱨᱤ ᱵᱚᱱ ᱡᱚᱢᱟ᱾ ᱛᱚ ᱛᱮᱦᱮᱧᱟᱜ ᱵᱞᱚᱜ ᱫᱟᱠᱟ ᱠᱚ ᱡᱚᱢ ᱠᱟᱛᱮᱱ ᱤᱧ ᱦᱚᱸ ᱚᱯᱷᱤᱥ ᱴᱟᱭᱤᱢ ᱛᱤᱧ ᱦᱩᱭᱩᱜ ᱠᱟᱱᱟ, ᱪᱟᱞᱟᱣ ᱦᱩᱭᱩᱜᱼᱟ ᱵᱤ ᱥᱤᱯᱴ᱾ 2ᱴᱟ ᱠᱷᱚᱱᱟᱜ᱾ 2ᱴᱟ ᱠᱷᱚᱱ᱾ ᱛᱚ ᱱᱤᱛᱚᱝ ᱡᱚᱢ ᱵᱟᱲᱟᱭᱟᱞᱮ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱰᱮ ᱜᱮ ᱢᱩᱪᱟᱹᱫ ᱠᱟᱜ ᱠᱟᱱᱟᱞᱤᱧ, ᱠᱷᱟᱴᱚ ᱫᱷᱟᱨᱟ ᱜᱮ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ ᱛᱟᱵᱚ᱾ ᱟᱨ ᱞᱟᱭᱤᱠ ᱧᱚᱜ ᱠᱟᱜ ᱯᱮ, ᱠᱩᱥᱤᱛᱮ ᱛᱟᱵᱚᱱ ᱥᱟᱵᱥᱠᱨᱟᱭᱤᱵ ᱠᱟᱜ ᱯᱮ ᱟᱨ ᱥᱮᱭᱟᱨ ᱠᱟᱜ ᱯᱮ ᱛᱟᱵᱚᱱ᱾ ᱛᱚ ᱱᱚᱰᱮ ᱜᱮ ᱢᱩᱪᱟᱹᱫ ᱠᱟᱜ ᱠᱟᱱᱟᱞᱤᱧ᱾ ᱢᱩᱪᱟᱹᱫ ᱨᱮ ᱟᱹᱞᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾ ᱡᱚᱦᱟᱨ ᱜᱮ᱾